ᱢᱤᱫᱴᱮᱱ ᱠᱟᱹᱦᱱᱤ ᱢᱮᱱᱟᱜᱼᱟ, ᱚᱱᱟ ᱯᱮ ᱧᱮᱞᱟ᱾ ᱢᱟᱱᱮ, ᱢᱮᱱ ᱜᱮᱭᱟ ᱠᱚ, ᱱᱚᱜᱼᱚᱭ ᱥᱮᱛᱟ ᱟᱨ ᱯᱩᱥᱤᱭᱟᱜ ᱡᱩᱲᱤ ᱵᱟᱝ ᱦᱩᱭᱩᱜ ᱜᱮᱭᱟ ᱢᱮᱱᱛᱮ, ᱵᱟᱹᱠᱤᱱ ᱞᱚᱜᱚᱜ ᱜᱮᱭᱟ ᱢᱮᱱᱛᱮ᱾ ᱛᱤᱦᱤᱧ ᱩᱫᱩᱜ ᱟᱯᱮ ᱚᱱᱟ ᱵᱷᱤᱰᱤᱭᱳ ᱨᱮ᱾ ᱛᱚ, ᱚᱱᱟ ᱠᱟᱹᱢᱤ ᱥᱟᱭᱤᱰ ᱨᱤᱧ ᱦᱮᱡ ᱞᱮᱱᱟ, ᱱᱚᱰᱮ ᱜᱮ ᱱᱩᱭ ᱥᱮᱛᱟ ᱟᱨ ᱯᱩᱥᱤ ᱢᱮᱱᱟᱜ ᱠᱤᱱᱟ, ᱵᱷᱩᱛ ᱠᱤᱱ ᱜᱟᱛᱮ ᱜᱮᱭᱟ᱾ ᱛᱚ, ᱩᱱᱠᱤᱱᱟᱜ ᱵᱷᱤᱰᱤᱭᱳ ᱜᱮ ᱟᱯᱮᱭᱟᱜ ᱥᱟᱢᱟᱝ ᱨᱤᱧ ᱫᱚᱦᱚ ᱠᱮᱫᱟ, ᱧᱮᱞ ᱟᱯᱮ, ᱤᱱᱡᱚᱭ ᱟᱯᱮ, ᱥᱟᱵᱥᱠᱨᱟᱭᱤᱵ ᱟᱯᱮ ᱪᱮᱱᱮᱞ᱾ ᱡᱚᱦᱟᱨ᱾ ᱱᱚᱣᱟ ᱠᱟᱹᱢᱤ ᱥᱟᱭᱤᱰ ᱨᱮ ᱢᱤᱫᱴᱮᱱ ᱯᱩᱥᱤ ᱢᱮᱱᱟᱭᱟ, ᱩᱱᱤ ᱜᱮ ᱠᱟᱱᱟᱭ᱾ ᱠᱚᱭᱚᱜ ᱢᱮ, ᱚᱠᱟᱨᱮ ᱜᱤᱛᱤᱡ ᱠᱟᱱᱟᱢ? ᱱᱚᱛᱮ ᱠᱚᱭᱚᱜ ᱢᱮ, ᱱᱚᱛᱮ, ᱱᱚᱛᱮ᱾ ᱫᱟᱠᱟ ᱠᱚ ᱮᱢᱟᱜ ᱢᱮᱭᱟ ᱥᱮ ᱵᱟᱝ? ᱫᱟᱠᱟ ᱮᱢ ᱡᱚᱢ ᱠᱮᱫᱟᱢ? ᱪᱮᱫ ᱩᱛᱩ? ᱪᱮᱫ ᱩᱛᱩ? ᱪᱮᱫ ᱩᱛᱩ ᱡᱚᱢ ᱠᱮᱫᱟᱢ? বিস্কুট শেষ হৈ গ'ল। এ, হ'ব, নেলাগে। ইয়াত বহিবা নেকি? লোৱা, কাপোৰটো আঁতৰাই দিওঁ। এ, নালাগে, হৈ যাব। দলা, মামা, চাদা। আৰু খাম নেকি চাহখন? এ, খাই দিয়ক। ᱱᱩᱭ ᱢᱤᱫᱴᱮᱱ ᱞᱚᱜᱚᱨ ᱦᱮᱡ ᱮᱱᱟᱭ, ᱱᱚᱣᱟ ᱥᱟᱠ ᱢᱮ ᱛᱚ᱾ ᱵᱷᱤᱰᱤᱭᱳ ᱩᱴᱷᱟᱹᱭ ᱟᱥᱚ ᱫᱩᱭᱴᱟᱠ᱾ ᱢᱮᱠᱩᱨᱤ ᱟᱨ ᱮᱭᱴᱩ᱾ ᱱᱩᱭ ᱢᱤᱫᱴᱮᱱ ᱞᱚᱜᱚᱨ ᱦᱮᱡ ᱮᱱᱟᱭ, ᱯᱟᱨᱴᱱᱟᱨ᱾ ᱱᱩᱭ᱾ ᱩᱱᱠᱤᱱ ᱵᱟᱨᱭᱟ ᱠᱟᱱᱟ ᱠᱤᱱ, ᱱᱩᱭ, ᱧᱮᱞ ᱢᱮ᱾ কাজিয়া নকৰে, কাম নকৰে, মেকুৰী। ᱱᱩᱭ ᱧᱮᱞ ᱢᱮ, ᱦᱮᱡ ᱮᱱ ᱜᱮ ᱱᱚᱰᱮ᱾ ᱱᱚᱛᱮ ᱫᱮᱞᱟ, ᱱᱚᱛᱮ᱾ ᱦᱮᱸ? ᱮᱠᱫᱚᱢ ᱢᱚᱡᱟ ᱦᱚᱭᱥᱮ ᱵᱟᱛᱷᱨᱩᱢ ᱛᱚ᱾ ᱟᱞᱚᱵᱮᱱ ᱠᱮᱡᱤᱜᱼᱟ, ᱦᱮᱸ? ᱵᱟᱱᱟᱨ ᱠᱤᱱ ᱠᱮᱡᱤᱜᱼᱟ ᱱᱩᱠᱤᱱ᱾ ᱱᱮ, ᱱᱮ, ᱱᱮ᱾ ᱤᱭᱟᱹ ᱮᱢᱟ ᱠᱤᱱ ᱢᱮ ᱚᱱᱟ ᱡᱚᱢ ᱞᱟᱹᱜᱤᱫ᱾ ᱞᱟᱛᱟᱨ ᱨᱮ, ᱞᱟᱛᱟᱨ ᱨᱮ᱾ এই বাহিৰৰ টেংকিৰ পৰা পানী ওলালে এইটো মটৰটো অন কৰে। অ, অ। এইটো চলালেও এইটো অন কৰে। অ, এইটো প্ৰেছাৰ। বাহিৰৰ পৰা? এইটো টেংকি। সেই ইয়াৰ পৰা নহয়। এইটো অলৰেডি মইতো পানী খোলা নাই, ফোন কৰি আছিলে দেখি। মেচিনটো আৱাজ কৰি আছিলে। অ, সেইটো মইতো পানী চলোৱা নাই। কি হ'ল? হা, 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 ᱱᱩᱠᱤᱱ ᱧᱮᱞ ᱠᱤᱱ ᱯᱮ ᱪᱮᱫ ᱞᱮᱠᱟᱧ ᱠᱷᱮᱞᱟ᱾ ᱟᱞᱚᱵᱮᱱ ᱠᱮᱪᱟ, ᱟᱞᱚᱵᱮᱱ ᱠᱮᱪᱟ, ᱦᱮᱸ? ᱯᱷᱨᱮᱱᱰ᱾ লগাবলৈ কৈছে দেই, নিজে নিজে আৱাজ কৰি থাকে। মানুহ যে ভূত আহিছে বুলি ভাবিব লাগে। ᱧᱮᱞ ᱠᱮᱜᱼᱟ ᱯᱮ ᱯᱩᱥᱤ ᱟᱨ ᱥᱮᱛᱟᱣᱟᱜ ᱠᱟᱹᱦᱱᱤ, ᱯᱩᱥᱤ ᱟᱨ ᱥᱮᱛᱟ ᱞᱚᱜᱚᱨᱟᱜ ᱠᱟᱹᱦᱱᱤ᱾ ᱱᱩᱭ ᱢᱤᱫᱴᱮᱱ ᱟᱞᱮ ᱢᱟᱢᱟᱭ ᱫᱩᱲᱩᱵ ᱠᱟᱱᱟᱭ, ᱱᱚᱸᱰᱮ ᱜᱮ ᱞᱟᱜᱟᱣ ᱠᱟᱱᱟᱭ ᱱᱩᱭ ᱠᱤᱥᱟᱹᱲᱟᱜ ᱚᱸᱰᱮ ᱠᱟᱹᱢᱤ᱾